ᱢᱟᱹᱨᱰᱤ ᱵᱟᱭᱟᱨ ᱫᱚᱭ ᱵᱚᱸᱜᱟ ᱛᱟᱞᱟᱭᱮᱱᱟ᱾ ᱦᱮᱸ ᱛᱚ ᱛᱚᱵᱮ ᱵᱚᱸᱜᱟ ᱛᱟᱞᱟᱭ᱾ ᱛᱚ ᱥᱟᱱᱟᱢ ᱠᱚ ᱡᱤᱥᱩ ᱢᱟᱨᱟᱝ, ᱡᱤᱥᱩ ᱢᱮᱛᱟ ᱠᱚᱣᱟ ᱭᱩᱴᱩᱵᱽ ᱪᱮᱱᱮᱞ ᱠᱚ ᱟᱯᱮ ᱥᱟᱱᱟᱢ ᱠᱚ ᱟᱛᱟᱝ ᱫᱟᱨᱟᱢ ᱢᱮᱱᱟᱜᱼᱟ᱾ ᱛᱮᱦᱮᱧ ᱫᱚ ᱟᱯᱮ ᱠᱚ ᱛᱟᱞᱟᱨᱮ ᱢᱤᱫᱴᱮᱡ ᱵᱷᱤᱰᱤᱭᱳ ᱥᱟᱯᱲᱟᱣ ᱠᱟᱛᱮᱧ ᱦᱮᱡ ᱟᱠᱟᱱᱟ, ᱟᱨ ᱱᱚᱣᱟ ᱫᱚ ᱠᱷᱟᱥ ᱠᱟᱨᱠᱮ ᱢᱟᱱᱮ ᱟᱵᱚ ᱵᱚᱱ ᱧᱮᱞ ᱞᱮᱠᱷᱟᱡ ᱯᱩᱨᱟᱹ ᱥᱳᱥᱟᱞ ᱢᱤᱰᱤᱭᱟ ᱨᱮ, ᱚᱠᱟ ᱫᱚ ᱯᱷᱮᱥᱵᱩᱠ ᱥᱮ ᱭᱩᱴᱩᱵᱽ ᱠᱚᱨᱮ ᱵᱚᱞᱮ ᱢᱟᱨᱟᱱᱰᱤ ᱵᱟᱭᱟᱨ ᱤᱫᱤ ᱠᱟᱛᱮ ᱵᱚᱞᱮ ᱠᱟᱛᱷᱟ ᱱᱚᱣᱟ ᱜᱮ ᱜᱟᱯᱟᱞᱢᱟᱨᱟᱣ ᱦᱩᱭᱩᱜ ᱠᱟᱱᱟ, ᱥᱮ ᱠᱚ ᱞᱟᱹᱭ ᱦᱚᱪᱚᱭᱮᱫ ᱠᱟᱱᱟ ᱵᱚᱞᱮ ᱩᱱᱤ ᱫᱚᱭ ᱵᱚᱸᱜᱟ ᱛᱟᱞᱟᱭᱮᱱᱟ ᱢᱮᱱᱛᱮ ᱠᱚ ᱞᱟᱹᱭ ᱦᱚᱪᱚᱭᱮᱫ ᱠᱟᱱᱟ᱾ ᱢᱮᱱᱠᱷᱟᱱ ᱤᱧ ᱫᱚ ᱵᱟᱹᱧ ᱢᱮᱱᱮᱫ ᱠᱟᱱᱟ ᱦᱳᱭ, ᱢᱮᱱᱠᱷᱟᱱ ᱚᱱᱠᱟ ᱜᱮ ᱠᱨᱤᱭᱮᱴᱟᱨ ᱢᱮᱱᱟᱜ ᱠᱚᱣᱟ᱾ ᱟᱵᱚ ᱵᱚᱱ ᱵᱟᱲᱟᱭ ᱜᱮᱭᱟ ᱪᱟᱞᱟᱣ ᱫᱤᱱ, ᱚᱠᱟ ᱫᱚ ᱪᱟᱞᱟᱣ ᱵᱚᱪᱷᱚᱨ, ᱢᱟᱱᱮ 2 ᱵᱚᱪᱷᱚᱨ ᱜᱟᱱ ᱦᱩᱭᱩᱜ ᱠᱟᱱᱟ, ᱚᱠᱚᱭ ᱫᱚ ᱨᱟᱡᱩ 20K ᱥᱟᱶᱛᱮ ᱵᱚᱱ ᱢᱟᱱᱮ ᱛᱚᱨᱠᱚ ᱧᱟᱯᱟᱢᱚᱜ ᱠᱟᱱ ᱛᱟᱦᱮᱸ ᱠᱟᱱᱟ ᱥᱮ ᱵᱚᱱ ᱨᱤᱯᱞᱟᱭ ᱟᱭ ᱠᱟᱱ ᱛᱟᱦᱮᱸ ᱠᱟᱱᱟ᱾ ᱩᱱ ᱚᱠᱛᱮ ᱟᱹᱞᱤᱧᱟᱜ, ᱩᱱ ᱥᱚᱢᱚᱭ ᱟᱹᱞᱤᱧᱟᱜ ᱠᱚᱱᱴᱨᱳᱵᱷᱟᱨᱥᱤ ᱪᱟᱞᱟᱜ ᱠᱟᱱ ᱛᱟᱹᱞᱤᱧ ᱛᱟᱦᱮᱸ ᱠᱟᱱᱟ᱾ ᱩᱥᱠᱮ ᱵᱟᱫ ᱟᱨᱦᱚᱸ ᱚᱠᱚᱭ ᱫᱚ ᱠᱮᱴᱮᱡ ᱠᱚᱲᱟ ᱵᱷᱟᱭᱨᱟᱞ, ᱩᱱᱤ ᱦᱚᱸ᱾ ᱢᱮᱱᱠᱷᱟᱱ ᱱᱩᱠᱩ ᱠᱚᱫᱚ ᱛᱮᱦᱮᱧ ᱫᱚ ᱤᱧ ᱥᱟᱶ ᱨᱮᱫᱚ ᱵᱟᱹᱱᱩᱜ ᱠᱚᱣᱟ, ᱥᱮ ᱤᱧ ᱠᱷᱚᱡ ᱫᱚ ᱟᱹᱰᱤ ᱛᱚᱯᱷᱟᱛ ᱨᱮᱜᱮ ᱢᱮᱱᱟᱜ ᱠᱚᱣᱟ᱾ ᱮᱱᱛᱮ ᱩᱱᱠᱩ ᱫᱚ ᱵᱷᱤᱰᱤᱭᱳ ᱮᱴᱟᱜ ᱮᱴᱟᱜ, ᱢᱟᱱᱮ ᱵᱷᱤᱰᱤᱭᱳ ᱠᱚ ᱵᱮᱱᱟᱣ ᱥᱟᱭᱤᱰ ᱤᱫᱤ ᱠᱮᱫᱟ ᱠᱚ, ᱟᱨ ᱪᱮᱫ ᱥᱟᱭᱤᱰ ᱠᱚ ᱠᱟᱴᱟᱣ ᱤᱫᱤ ᱠᱮᱫᱟ᱾ ᱛᱚ ᱟᱵᱚ ᱫᱚ ᱮᱱ ᱨᱮᱦᱚᱸ ᱵᱷᱤᱰᱤᱭᱳ ᱵᱚᱱ ᱵᱮᱱᱟᱜ ᱠᱟᱱ ᱨᱮᱦᱚᱸ ᱛᱮᱦᱮᱧ ᱫᱚ ᱱᱤᱛ ᱦᱟᱹᱵᱤᱡ ᱛᱮ ᱚᱠᱟ ᱫᱚ ᱥᱟᱹᱨᱤᱭᱟᱜ ᱠᱟᱱᱟ ᱚᱱᱟ ᱜᱮᱵᱚᱱ ᱥᱚᱫᱚᱨᱮᱫ ᱠᱟᱱᱟ᱾ ᱢᱮᱱᱠᱷᱟᱱ ᱦᱚᱲ ᱫᱚ ᱚᱱᱟ ᱫᱚ ᱥᱟᱹᱨᱤᱭᱟᱜ ᱵᱟᱠᱚ ᱥᱚᱫᱚᱨᱮᱫ ᱠᱟᱱᱟ, ᱪᱮᱫᱟᱜ ᱡᱮ ᱩᱱᱠᱩ ᱢᱟ ᱮᱱᱛᱮ ᱮᱲᱮᱭᱟᱜ ᱨᱮᱱ ᱠᱟᱱ ᱜᱮᱭᱟ ᱠᱚ, ᱚᱱᱟ ᱵᱚᱱ ᱵᱟᱲᱟᱭ ᱜᱮᱭᱟ᱾ ᱟᱨ ᱮᱲᱮᱭᱟᱜ ᱨᱮᱱ ᱛᱟᱦᱮᱸ ᱠᱟᱛᱮ ᱛᱮᱦᱮᱧ ᱩᱱᱠᱩ ᱫᱚ ᱵᱚᱞᱮ ᱥᱟᱹᱨᱤᱭᱟᱜ ᱫᱚ ᱵᱟᱠᱚ ᱜᱟᱯᱟᱞᱢᱟᱨᱟᱣ, ᱚᱱᱟ ᱫᱚ ᱟᱵᱚ ᱵᱚᱱ ᱵᱟᱲᱟᱭ ᱜᱮᱭᱟ᱾ ᱮᱱᱛᱮ ᱵᱚᱱ ᱱᱚᱣᱟ ᱠᱚ ᱵᱟᱵᱚᱫ ᱨᱮ ᱟᱵᱚ ᱛᱮ ᱚᱠᱟ ᱨᱤᱯᱞᱟᱭ ᱵᱚᱱ ᱮᱢᱟ ᱠᱚ ᱠᱟᱱᱟ ᱵᱟᱝ, ᱚᱱᱟ ᱫᱚ ᱟᱹᱰᱤ ᱢᱟᱱᱮ ᱢᱚᱡᱽ ᱟᱨ ᱱᱟᱯᱟᱭ ᱛᱮᱵᱚᱱ ᱮᱢᱟ ᱠᱚ ᱠᱟᱱᱟ᱾ ᱢᱮᱱᱠᱷᱟᱱ ᱛᱮᱦᱮᱧ ᱟᱵᱚ ᱠᱚ ᱛᱟᱞᱟᱨᱮ ᱱᱚᱝᱠᱟᱱ ᱦᱚᱲ ᱠᱚ ᱦᱤᱡᱩᱜ ᱠᱟᱱᱟ ᱵᱟᱝ, ᱵᱚᱞᱮ ᱞᱟᱹᱭ ᱛᱮ ᱵᱚᱞᱮ ᱦᱟᱱᱟ ᱱᱚᱣᱟ ᱠᱟᱛᱷᱟᱭ ᱢᱮᱛᱟᱢᱟ ᱥᱮ ᱪᱮᱫ ᱞᱮᱠᱟ ᱪᱚ, ᱦᱳᱭ, ᱢᱮᱱᱠᱷᱟᱱ ᱩᱱᱤ ᱢᱮᱱᱟ ᱵᱚᱞᱮ ᱚᱠᱚᱭ ᱫᱚ ᱠᱟᱱᱟᱭ ᱢᱟᱨᱟᱱᱰᱤ ᱵᱟᱭᱟᱨ ᱥᱮ ᱩᱢᱩᱠ ᱦᱚᱲ ᱥᱮ ᱚᱱᱠᱟ ᱜᱮ ᱮᱴᱟᱜ ᱮᱴᱟᱜ ᱦᱚᱲ ᱫᱚ ᱵᱚᱞᱮ ᱠᱚ ᱦᱚᱸ ᱚᱱᱠᱟ ᱠᱚ ᱵᱚᱸᱜᱟ ᱛᱟᱞᱟᱜ ᱠᱟᱱᱟ ᱥᱮᱠᱚ ᱵᱚᱸᱜᱟ ᱛᱟᱞᱟᱭᱮᱱᱟ, ᱥᱮ ᱱᱩᱭ ᱫᱚ ᱱᱚᱣᱟ ᱫᱷᱩᱲᱤ ᱫᱷᱟᱹᱨᱛᱤ ᱨᱮ ᱵᱟᱹᱱᱩᱭᱟ, ᱵᱟᱹᱜᱤᱭᱟᱜ ᱵᱚᱱᱟᱭ᱾ ᱛᱚ ᱚᱱᱠᱟ ᱜᱮ ᱩᱱᱠᱩ ᱫᱚ ᱯᱳᱥᱴ ᱮᱫ ᱠᱟᱱᱟ ᱠᱚ, ᱪᱤᱠᱟᱹᱭᱮᱫ ᱠᱟᱱᱟ ᱠᱚ, ᱟᱨ ᱚᱱᱮ ᱚᱱᱠᱟ ᱞᱮᱠᱟ ᱛᱮᱜᱮ ᱟᱵᱚᱨᱮᱱ ᱦᱚᱲ ᱫᱚ ᱤᱥᱟᱹᱱ ᱱᱚᱣᱟ ᱠᱚ ᱧᱮᱞ ᱠᱟᱛᱮ ᱠᱟᱱ, ᱱᱚᱣᱟ ᱠᱚ ᱧᱮᱞ ᱠᱟᱛᱮ ᱨᱮᱦᱚᱸ ᱟᱹᱰᱤ ᱜᱟᱱ ᱦᱚᱲ ᱫᱚᱠᱚ ᱨᱟᱸᱜᱟᱜ ᱠᱟᱱ ᱜᱮᱭᱟ, ᱤᱫᱽᱨᱤᱜ ᱠᱟᱱ ᱜᱮᱭᱟ ᱠᱚ, ᱢᱮᱱᱮᱫ ᱠᱟᱱᱟ ᱠᱚ ᱵᱚᱞᱮ ᱛᱮᱦᱮᱧ ᱤᱧ ᱵᱟᱹᱧ ᱜᱚᱡ ᱟᱠᱟᱱᱟ ᱟᱨ ᱪᱮᱫᱟᱜ ᱜᱚᱡ ᱮ ᱢᱤᱛᱟᱹᱧ ᱠᱟᱱᱟ? ᱨᱟᱸᱜᱟᱣ ᱦᱚᱲ ᱫᱚᱭ ᱨᱟᱸᱜᱟᱜᱼᱟ, ᱵᱟᱝ ᱦᱚᱲ ᱫᱚ ᱵᱟᱝ᱾ ᱵᱚᱞᱮ ᱱᱚᱰᱮ ᱵᱚᱞᱮ ᱛᱤ ᱚᱠᱚᱭ ᱪᱚ ᱱᱚᱣᱟ ᱨᱮᱭᱟᱜ ᱵᱟᱵᱚᱫ ᱨᱮ ᱡᱩᱫᱤ ᱮᱠᱥᱚᱱ ᱮ ᱦᱟᱛᱟᱣ ᱮ ᱜᱚᱴᱟᱣ ᱟᱠᱟᱫ ᱠᱷᱟᱡ, ᱛᱚᱵᱮ ᱠᱷᱟᱱ ᱮᱠᱥᱚᱱ ᱦᱚᱸᱭ ᱦᱟᱛᱟᱣ ᱫᱟᱲᱮᱭᱟᱜᱼᱟ᱾ ᱪᱮᱫᱟᱜ ᱡᱮ ᱚᱱᱟ ᱫᱚ ᱟᱭᱟᱜ ᱠᱟᱱᱟ᱾ ᱟᱢ ᱢᱤᱫ ᱦᱚᱲ ᱡᱩᱫᱤ ᱵᱟᱭ ᱜᱚᱡ ᱟᱠᱟᱱᱟ ᱟᱨ ᱚᱱᱟ ᱡᱟᱭᱜᱟ ᱨᱮ ᱡᱩᱫᱤ ᱟᱢ ᱜᱚᱡ ᱮᱢ ᱢᱮᱛᱟᱭ ᱠᱟᱱᱟ, ᱛᱚᱵᱮ ᱠᱷᱟᱱ ᱩᱱᱤ ᱦᱚᱲ ᱫᱚᱭ ᱨᱟᱸᱜᱟᱣ ᱜᱮᱭᱟ᱾ ᱴᱷᱤᱠ ᱚᱱᱮ ᱚᱱᱠᱟ ᱞᱮᱠᱟ ᱛᱮᱜᱮ ᱱᱩᱭ ᱚᱠᱚᱭ ᱫᱚ ᱠᱟᱱᱟ ᱢᱟᱨᱟᱱᱰᱤ ᱵᱟᱭᱟᱨ, ᱛᱚ ᱱᱩᱭ ᱫᱚ ᱚᱠᱟ ᱤᱭᱟᱹᱛᱮ ᱩᱱᱤᱭᱟᱜ ᱪᱮᱱᱮᱞ ᱥᱟᱥᱯᱮᱱᱰ ᱠᱟᱱ ᱛᱟᱭᱟ ᱥᱮ ᱪᱤᱠᱟᱹᱣ ᱠᱟᱱ ᱛᱟᱭᱟ, ᱛᱚ ᱚᱱᱟ ᱵᱟᱵᱚᱛ ᱨᱮ ᱛᱮᱦᱮᱧ ᱵᱟᱲᱟᱭ ᱜᱮᱭᱟ ᱠᱚ, ᱵᱟᱲᱟᱭ ᱠᱟᱛᱮ ᱨᱮᱦᱚᱸ ᱮᱱᱛᱮ ᱨᱮᱦᱚᱸ ᱛᱮᱦᱮᱧ ᱠᱚ ᱵᱚᱞᱮ ᱯᱷᱮᱥᱵᱩᱠ ᱨᱮᱠᱚ ᱯᱳᱥᱴᱮᱫ ᱠᱟᱱᱟ ᱵᱚᱞᱮ ᱱᱩᱭ ᱫᱚᱭ ᱵᱚᱸᱜᱟ ᱛᱟᱞᱟᱭᱮᱱᱟ᱾ ᱢᱮᱱᱠᱷᱟᱱ ᱱᱚᱣᱟ ᱢᱟᱲᱟᱝ ᱨᱮ, ᱱᱚᱣᱟ ᱯᱟᱹᱦᱤᱞ ᱨᱮ ᱱᱚᱣᱟ ᱠᱟᱛᱷᱟ ᱵᱚᱱ ᱟᱸᱡᱚᱢ ᱞᱟᱦᱟ ᱞᱮᱜᱮ, ᱮᱱᱛᱮ ᱢᱚᱱᱳᱡᱽ ᱫᱚ ᱪᱮᱫ ᱮ ᱢᱮᱱ ᱦᱚᱪᱚᱭᱮ ᱠᱟᱱᱟ, ᱩᱥᱠᱮ ᱵᱟᱫ ᱨᱮ ᱟᱵᱚ ᱦᱟᱸᱜ ᱱᱚᱣᱟ ᱵᱟᱵᱚᱫ ᱨᱮᱵᱚᱱ ᱜᱟᱯᱟᱞᱢᱟᱨᱟᱜ ᱠᱟᱱᱟ᱾ कम पैसा मिलता और धीरे धीरे सब्सक्राइबर जैसे जैसे बढ़ता है तो मेरा रेट भी बढ़ता रहता है। मैंने स्टार्टिंग में दोस्तों, मैं बताना चाहूंगा, मैं 500 रुपये में भी स्पॉन्सरशिप्स किया हूँ। सिर्फ 500 रुपये में। और आज के डेट में मैं दोस्तों लाखों रुपया लेता हूँ। ᱛᱚ ᱟᱸᱡᱚᱢ ᱠᱮᱫᱟ ᱵᱚᱱ ᱵᱟᱝ, ᱢᱚᱱᱳᱡᱽ ᱫᱚᱭ ᱢᱮᱱ ᱦᱚᱪᱚᱭᱮᱫ ᱠᱟᱱᱟ ᱵᱚᱞᱮ ᱛᱮᱦᱮᱧ ᱟᱠᱚᱣᱟᱜ ᱰᱤᱢᱟᱱᱰ ᱛᱟᱦᱮᱱ ᱠᱟᱱᱟ ᱥᱟᱵᱥᱠᱨᱟᱭᱵᱟᱨ ᱦᱤᱥᱟᱹᱵ ᱛᱮ, ᱦᱩᱭ ᱫᱟᱲᱮᱭᱟᱜᱼᱟ ᱵᱷᱤᱣᱟᱨ ᱡᱮᱠᱚ ᱧᱮᱞᱮᱫ ᱠᱟᱱ ᱛᱟᱠᱚᱣᱟ ᱥᱮ ᱵᱷᱤᱣᱟᱨ ᱦᱤᱥᱟᱹᱵ ᱛᱮ, ᱴᱷᱤᱠ ᱜᱮᱭᱟ᱾ ᱛᱚ ᱚᱱᱮ ᱚᱱᱠᱟ ᱞᱮᱠᱟ ᱛᱮᱜᱮ ᱩᱱᱠᱩ ᱫᱚ ᱵᱚᱞᱮ ᱚᱠᱟ ᱫᱚᱠᱟᱱ ᱥᱯᱚᱱᱥᱚᱨᱥᱤᱯ ᱚᱱᱟ ᱠᱚ ᱮᱯᱞᱟᱭᱮᱫ ᱠᱟᱱᱟ ᱥᱮ ᱚᱱᱟ ᱠᱚ ᱪᱮᱠᱟᱭᱮᱫ ᱠᱟᱱᱟ᱾ ᱢᱮᱱᱠᱷᱟᱱ ᱛᱮᱦᱮᱧ ᱚᱱᱮ ᱚᱱᱠᱟ ᱞᱮᱠᱟ ᱛᱮᱜᱮ ᱚᱠᱟ ᱫᱚ ᱠᱚᱢᱤᱴᱤ ᱜᱟᱭᱤᱰ ᱞᱟᱭᱤᱱᱟᱜ ᱨᱩᱞ ᱞᱮᱠᱟᱛᱮ ᱛᱮᱦᱮᱧ ᱟᱢ ᱡᱩᱫᱤ ᱚᱱᱟ ᱨᱩᱞᱮᱢ ᱠᱟᱲᱜᱚᱞᱚᱴᱚᱢ ᱞᱮᱠᱷᱟᱡ ᱮᱢ ᱥᱮᱢ ᱩᱞᱞᱚᱝᱜᱷᱟ ᱞᱮᱠᱷᱟᱡ ᱥᱮ ᱚᱱᱠᱟᱢ ᱚᱯᱚᱢᱟᱱ ᱞᱮᱠᱷᱟᱡ, ᱛᱚᱵᱮ ᱠᱷᱟᱱ ᱟᱢ ᱫᱚ ᱪᱮᱠᱟ, ᱟᱢ ᱫᱚ ᱟᱢᱟᱜ ᱪᱮᱱᱮᱞ ᱠᱚ ᱥᱟᱥᱯᱮᱱᱰ ᱩᱛᱟᱹᱨ ᱛᱟᱢᱟ᱾ ᱢᱮᱱᱠᱷᱟᱱ ᱢᱟᱨᱟᱱᱰᱤ ᱵᱟᱭᱟᱨᱟᱜ ᱫᱚᱠᱚ ᱚᱱᱠᱟᱣ ᱟᱠᱟᱫ ᱛᱟᱭ ᱜᱮᱭᱟ᱾ ᱢᱟᱨᱟᱱᱰᱤ ᱵᱟᱭᱟᱨᱟᱜ ᱫᱚᱠᱚ ᱚᱱᱠᱟᱣ ᱟᱠᱟᱫ ᱛᱟᱭ ᱜᱮᱭᱟ᱾ ᱪᱮᱫᱟᱜ ᱡᱮ ᱩᱱᱤ ᱚᱱᱟᱨᱮ ᱵᱚᱞᱚᱭᱮᱱᱟ, ᱡᱟᱦᱟᱸ ᱫᱚ ᱚᱱᱟ ᱥᱯᱚᱱᱥᱚᱨᱥᱤᱯ ᱠᱚ ᱢᱮᱛᱟᱣᱟᱜ ᱠᱟᱱᱟ, ᱚᱱᱟᱭ ᱩᱞᱞᱚᱝᱜᱷᱟ ᱠᱮᱫᱟ᱾ ᱛᱚ ᱚᱱᱟᱭ ᱩᱞᱞᱚᱝᱜᱷᱟ ᱠᱮᱫ ᱠᱷᱟᱡ ᱛᱚ ᱟᱭᱟᱜ ᱢᱤᱫᱴᱮᱡ ᱥᱮᱠᱮᱱᱰ ᱪᱮᱱᱮᱞ ᱛᱟᱦᱮᱸ ᱠᱟᱱ ᱛᱟᱭᱟ, ᱚᱱᱟ ᱦᱚᱸ ᱥᱟᱥᱯᱮᱱᱰ ᱮᱱ ᱛᱟᱭᱟ, ᱟᱨ ᱚᱠᱟᱴᱟᱜ ᱢᱟᱨᱟᱱᱰᱤ ᱵᱟᱭᱟᱨ ᱛᱟᱦᱮᱸ ᱠᱟᱱ ᱛᱟᱭᱟ ᱚᱱᱟ ᱪᱮᱱᱮᱞ, ᱚᱱᱟ ᱦᱚᱸᱠᱚ ᱥᱟᱥᱯᱮᱱᱰ ᱠᱮᱫ ᱛᱟᱭᱟ᱾ ᱛᱚ ᱢᱤᱫᱴᱮᱡ ᱠᱷᱟᱹᱛᱤᱨ ᱛᱮᱜᱮ, ᱢᱤᱫᱴᱮᱡ ᱠᱷᱟᱹᱛᱤᱨ ᱛᱮ ᱵᱟᱱᱟᱨ ᱪᱮᱱᱮᱞ ᱩᱲᱟᱹᱣ ᱮᱱ ᱛᱟᱭᱟ᱾ ᱴᱷᱤᱠ ᱜᱮᱭᱟ, ᱚᱱᱟ ᱠᱷᱟᱹᱛᱤᱨ ᱛᱮᱜᱮ ᱱᱩᱭ ᱢᱟᱨᱟᱱᱰᱤ ᱵᱟᱭᱟᱨ ᱫᱚᱭ ᱢᱮᱱ ᱠᱮᱫᱟ ᱡᱮ ᱤᱧ ᱫᱚ ᱵᱟᱹᱧ ᱦᱤᱡᱩᱜᱼᱟ᱾ ᱪᱮᱫᱟᱜ? ᱮᱱᱛᱮ ᱢᱤᱫᱴᱮᱡ ᱪᱮᱱᱮᱞ ᱟᱵᱚ ᱚᱱᱟ ᱠᱷᱟᱲᱟ, ᱢᱟᱱᱮ ᱠᱷᱟᱲᱟ ᱞᱟᱜᱟᱣ ᱵᱚᱱ ᱠᱟᱱᱟ ᱟᱨ ᱪᱮᱫ, ᱥᱮ ᱛᱤᱸᱜᱩ ᱠᱮᱴᱮᱡ ᱡᱟᱹᱨᱩᱲ ᱵᱚᱱ ᱠᱟᱱᱟ, ᱵᱚᱞᱮ ᱞᱟᱠᱷ ᱞᱟᱠᱷ ᱥᱟᱵᱥᱠᱨᱟᱭᱵᱟᱨ ᱦᱩᱭᱩᱜ ᱞᱟᱹᱜᱤᱫ ᱛᱮ ᱟᱭᱢᱟ ᱵᱚᱪᱷᱚᱨ ᱢᱮᱦᱱᱚᱛᱚᱜ ᱡᱟᱹᱨᱩᱲ ᱠᱟᱱᱟ, ᱠᱷᱟᱴᱟᱜ ᱡᱟᱹᱨᱩᱲ ᱠᱟᱱᱟ᱾ ᱛᱮᱦᱮᱧ ᱚᱱᱟ ᱪᱮᱱᱮᱞ ᱡᱩᱫᱤ ᱟᱢᱮᱢ ᱩᱲᱟᱹᱣ ᱦᱚᱪᱚᱭ ᱠᱷᱟᱱ, ᱟᱹᱲᱤᱥᱚᱜ ᱜᱮᱭᱟᱢ ᱥᱮ ᱵᱟᱝ? ᱟᱹᱲᱤᱥᱚᱜ ᱜᱮᱭᱟᱢ᱾ ᱛᱚ ᱱᱚᱰᱮ ᱟᱵᱚᱣᱟᱜ ᱵᱷᱩᱞ ᱦᱚᱸ ᱛᱟᱦᱮᱱ ᱠᱟᱱ ᱜᱮᱭᱟ, ᱚᱱᱟ ᱠᱷᱟᱹᱛᱤᱨ ᱛᱮᱜᱮ ᱱᱚᱝᱠᱟ ᱫᱚ ᱦᱩᱭᱩᱜ ᱠᱟᱱᱟ᱾ ᱟᱵᱚᱣᱟᱜ ᱢᱤᱢᱤᱫ ᱜᱚᱴᱮᱡ ᱫᱚᱥᱟ ᱡᱮ ᱛᱟᱦᱮᱱ ᱠᱟᱱᱟ, ᱵᱟᱝ, ᱟᱢ ᱵᱟᱢ ᱜᱩᱱᱟᱹᱱ ᱛᱤᱭᱳᱜ ᱫᱟᱲᱮ ᱜᱮᱭᱟ ᱡᱮ ᱤᱧ ᱪᱮᱫ ᱤᱧ ᱪᱤᱠᱟᱹᱭᱮᱫᱟ ᱢᱮᱱᱛᱮ, ᱪᱮᱫ ᱤᱧ ᱪᱤᱠᱟᱹᱭᱮᱫ ᱠᱟᱱᱟ, ᱪᱮᱫᱟᱜ ᱱᱚᱝᱠᱟ ᱫᱚ ᱦᱩᱭᱩᱜ ᱠᱟᱱᱟ᱾ ᱢᱮᱱᱠᱷᱟᱱ ᱯᱚᱨᱮ ᱨᱮ, ᱢᱟᱱᱮ ᱢᱩᱪᱟᱹᱫ ᱨᱮᱢ ᱜᱩᱱᱟᱹᱱᱚᱜᱼᱟ ᱵᱚᱞᱮ, ᱛᱮᱦᱮᱧ ᱤᱧ ᱫᱚ ᱱᱚᱣᱟ ᱠᱷᱟᱹᱛᱤᱨ ᱛᱮᱜᱮ ᱱᱚᱣᱟ ᱠᱚᱫᱚᱧ ᱪᱤᱠᱟᱹ ᱠᱮᱫᱟ, ᱵᱟᱹᱧ ᱱᱚᱝᱠᱟ ᱞᱮᱠᱷᱟᱡ ᱟᱹᱰᱤ ᱢᱚᱡᱽ ᱦᱩᱭ ᱠᱚᱜᱼᱟ ᱯᱟᱥᱮᱡ᱾ ᱛᱟᱭᱱᱚᱢ ᱛᱮᱢ ᱜᱩᱱᱟᱹᱱᱚᱜ ᱠᱟᱱᱟ ᱵᱚᱞᱮ, ᱛᱟᱭᱱᱚᱢ ᱛᱮᱢ ᱠᱟᱥᱛᱟᱣᱚᱜ ᱠᱟᱱᱟ᱾ ᱢᱮᱱᱠᱷᱟᱱ ᱯᱟᱹᱦᱤᱞ ᱨᱮᱫᱚ ᱵᱟᱢ ᱠᱟᱥᱛᱟᱣ ᱞᱮᱱᱟ, ᱯᱟᱹᱦᱤᱞ ᱫᱚ ᱵᱚᱞᱮ ᱟᱢᱟᱜ ᱴᱟᱨᱜᱮᱴ ᱮᱴᱟᱜ ᱨᱮ ᱛᱟᱦᱮᱸ ᱠᱟᱱ ᱛᱟᱢᱟ᱾ ᱟᱫᱚ ᱢᱩᱪᱟᱹᱫ ᱨᱮ ᱟᱢᱮᱢ ᱵᱩᱡᱷᱟᱹᱣ ᱧᱟᱢᱮᱫ ᱠᱟᱱᱟ ᱡᱮ ᱱᱚᱝᱠᱟᱱᱟᱜ ᱦᱩᱭ ᱠᱟᱛᱮ ᱡᱮ ᱱᱤᱛ ᱫᱚ ᱪᱮᱫᱟᱜ ᱤᱧ ᱱᱚᱝᱠᱟ ᱠᱮᱫᱟ ᱥᱮ ᱪᱮᱫᱟᱜ ᱤᱧ ᱱᱚᱝᱠᱟ ᱠᱮᱫᱟ, ᱟᱨ ᱵᱟᱝᱠᱷᱟᱱ ᱫᱚ ᱵᱟᱝ ᱱᱚᱝᱠᱟ ᱠᱚᱜ ᱛᱤᱧᱟᱹ᱾ ᱤᱧ ᱦᱚᱸ ᱢᱤᱫᱴᱮᱡ ᱠᱟᱛᱷᱟᱧ ᱞᱟᱹᱭ ᱟᱯᱮ ᱠᱟᱱᱟ, ᱚᱠᱟ ᱫᱚ ᱠᱟᱱ ᱦᱟᱸᱜ ᱥᱚᱯᱤᱝ ᱮᱯᱷᱤᱞᱤᱭᱮᱴ, ᱴᱷᱤᱠ ᱜᱮᱭᱟ, ᱚᱱᱟᱨᱮ ᱤᱧ ᱦᱚᱸᱧ ᱡᱚᱭᱮᱱᱤᱝ ᱞᱮᱱᱟ, ᱤᱧ ᱦᱚᱸ ᱯᱨᱚᱰᱟᱠᱴ ᱤᱧ ᱵᱮᱱᱟᱣ ᱞᱮᱫᱟ, ᱢᱟᱱᱮ ᱡᱤᱥᱩ ᱢᱮᱛᱟᱢ ᱠᱟᱱ ᱪᱮᱱᱮᱞ ᱛᱮᱜᱮ᱾ ᱤᱧ ᱦᱚᱸᱠᱚ ᱪᱮᱫ ᱞᱮᱠᱟ ᱠᱮᱫ ᱛᱤᱧᱟᱹ, ᱵᱚᱞᱮ ᱚᱠᱚᱭ ᱠᱚᱣᱟᱜ ᱚᱱᱠᱟ ᱜᱮ ᱮᱴᱟᱜ ᱮᱴᱟᱜ ᱤᱭᱟᱹ ᱠᱚᱣᱟᱜ ᱯᱨᱚᱰᱟᱠᱴ ᱨᱮᱭᱟᱜ, ᱢᱟᱱᱮ ᱯᱨᱚᱰᱟᱠᱴ ᱤᱧ ᱟᱹᱜᱩᱭ ᱛᱟᱠᱚᱣᱟ ᱟᱨ ᱤᱧᱟᱹᱜ ᱪᱮᱱᱮᱞ ᱨᱮᱧ ᱚᱱᱟᱧ ᱮᱰ ᱠᱟᱜᱼᱟ᱾ ᱛᱚ ᱚᱱᱮ ᱚᱱᱠᱟ ᱞᱮᱠᱟ ᱛᱮᱜᱮ ᱤᱧ ᱦᱚᱸ ᱚᱱᱟ ᱫᱚᱠᱚ ᱵᱚᱱᱫᱚ ᱜᱚᱫ ᱠᱟᱫ ᱛᱤᱧᱟᱹ᱾ ᱱᱚᱣᱟ ᱫᱚ ᱤᱧᱟᱹᱜ ᱵᱷᱩᱞ ᱠᱟᱱᱟ, ᱮᱴᱟᱜ ᱠᱚᱣᱟᱜ ᱤᱧ ᱟᱹᱜᱩᱭᱮᱫ ᱠᱟᱱᱟ, ᱴᱷᱤᱠ ᱜᱮᱭᱟ᱾ ᱚᱱᱟᱜᱮ ᱱᱤᱡᱮᱨᱟᱜ ᱵᱷᱩᱞ ᱫᱤᱥᱟᱹ ᱡᱚᱲᱟᱣ᱾ ᱞᱟᱦᱟ ᱨᱮᱫᱚ ᱤᱧ ᱦᱚᱸᱧ ᱜᱩᱱᱟᱹᱱᱚᱜ ᱠᱟᱱ ᱛᱟᱦᱮᱸ ᱠᱮᱭᱟ, ᱱᱚᱝᱠᱟ ᱞᱮᱠᱷᱟᱡ ᱤᱧ ᱛᱷᱚᱲᱟ ᱜᱟᱱ ᱯᱚᱭᱥᱟᱧ ᱠᱟᱢᱟᱣᱟ, ᱦᱮᱸ, ᱚᱱᱠᱟ ᱞᱮᱠᱷᱟᱡ ᱤᱧ᱾ ᱢᱮᱱᱠᱷᱟᱱ ᱢᱩᱪᱟᱹᱫ ᱨᱮ ᱱᱚᱣᱟ ᱠᱷᱟᱹᱛᱤᱨ ᱛᱮᱜᱮ ᱱᱚᱣᱟ ᱫᱚ ᱵᱚᱱᱫᱚ ᱩᱛᱟᱹᱨᱮᱱ ᱛᱤᱧᱟᱹ᱾ ᱛᱚ ᱦᱚᱸ ᱚᱱᱟ ᱠᱟᱱ ᱜᱮᱭᱟ ᱟᱵᱚᱣᱟᱜ ᱥᱟᱹᱨᱤᱭᱟᱜ᱾ ᱛᱚ ᱟᱵᱚ ᱱᱚᱰᱮ ᱠᱷᱚᱱ ᱠᱟᱛᱷᱟ ᱵᱚᱱ ᱪᱮᱫ ᱫᱟᱲᱮᱭᱟᱜᱼᱟ, ᱢᱤᱫ ᱦᱚᱲ ᱮᱲᱮ ᱦᱚᱛᱮᱛᱮ ᱪᱮᱫ ᱵᱷᱟᱹᱞᱟᱹᱭ ᱦᱩᱭᱩᱜᱼᱟ? ᱱᱚᱰᱮ ᱦᱩᱭᱩᱜ ᱠᱟᱱᱟ ᱵᱟᱝ, ᱮᱠᱟᱞ ᱜᱮ ᱵᱷᱟᱹᱞᱟᱹᱭ ᱵᱟᱝ ᱦᱩᱭᱩᱜᱼᱟ᱾ बाइबल के अनुसार झूठ पाप है और इसके गंभीर परिणाम हो सकता है। ᱛᱚ ᱱᱤᱭᱟᱹ ᱵᱟᱵᱚᱫ ᱨᱮ ᱡᱩᱫᱤ ᱵᱟᱭᱵᱮᱞ ᱥᱮᱫ ᱞᱮᱠᱟᱛᱮ ᱵᱚᱱ ᱧᱮᱞ ᱞᱮᱠᱷᱟᱡ ᱛᱚ ᱟᱹᱰᱤ ᱢᱟᱨᱟᱝ ᱢᱩᱥᱠᱤᱞᱟᱜ ᱦᱚᱸ ᱦᱩᱭ ᱫᱟᱲᱮᱭᱟᱜᱼᱟ᱾ ᱟᱨ ᱟᱵᱚ ᱫᱚ ᱚᱱᱟ ᱥᱮᱫ ᱞᱮᱠᱟᱛᱮ ᱠᱩᱪ ᱛᱚ ᱟᱵᱚ ᱵᱚᱞᱮ ᱦᱩᱥᱤᱨᱚᱜ ᱡᱟᱹᱨᱩᱲ ᱛᱟᱵᱚᱱᱟ᱾ ᱮᱱᱛᱮ ᱟᱵᱚ ᱫᱚ ᱱᱟᱣᱟ ᱦᱚᱨᱟ ᱨᱮᱱ ᱠᱟᱱᱟ ᱵᱚᱱ, ᱢᱟᱨᱮ ᱦᱚᱨᱟ ᱨᱮᱱ ᱫᱚ ᱵᱟᱝ᱾ ᱟᱵᱚ ᱫᱚ ᱩᱱᱠᱩ ᱚᱱᱮ ᱚᱱᱠᱟ ᱠᱚ ᱨᱚᱲ ᱫᱟᱲᱮᱭᱟᱜ ᱠᱟᱱᱟ, ᱢᱮᱱᱠᱷᱟᱱ ᱟᱵᱚ ᱚᱱᱠᱟᱱᱟᱜ ᱠᱷᱚᱱ ᱵᱮᱵᱚᱦᱟᱨ, ᱚᱱᱠᱟᱱᱟᱜ ᱠᱷᱚᱱ ᱟᱵᱚ ᱫᱚ ᱥᱟᱦᱟ ᱨᱮ ᱛᱟᱦᱮᱱ ᱡᱟᱹᱨᱩᱲ ᱛᱟᱵᱚᱱᱟ᱾ ᱪᱮᱫᱟᱜ ᱡᱮ ᱟᱵᱚ ᱫᱚ ᱢᱤᱫ ᱮᱴᱟᱜᱤᱡ ᱦᱚᱲ ᱡᱩᱫᱤ ᱵᱚᱸᱜᱟ ᱛᱟᱞᱟᱭ ᱢᱮᱱᱛᱮ ᱢᱮᱛᱟᱭ ᱠᱷᱟᱡ, ᱛᱚ ᱟᱵᱚ ᱫᱚ ᱵᱟᱭᱵᱮᱞ ᱥᱮᱫ ᱞᱮᱠᱟᱛᱮ ᱵᱚᱱ ᱧᱮᱞ ᱠᱷᱟᱡ ᱚᱱᱟ ᱫᱚ ᱟᱹᱰᱤ ᱢᱟᱨᱟᱝ ᱵᱷᱩᱞ᱾ ᱵᱟᱭᱵᱮᱞ ᱮ ᱢᱮᱱᱮᱫ ᱠᱟᱱᱟ, ᱮᱲᱮ ᱜᱟᱞᱢᱟᱨᱟᱣ ᱦᱚᱲ ᱫᱚᱠᱚ ᱦᱤᱨᱠᱷᱟᱹ ᱦᱚᱪᱚᱜᱼᱟ, ᱮᱱᱛᱮ ᱩᱱᱠᱩ ᱥᱟᱹᱨᱤᱭᱟᱜ ᱜᱮ ᱵᱟᱠᱚ ᱨᱚᱲᱟ᱾ ᱢᱮᱱᱮᱫ ᱠᱟᱱᱟ ᱱᱚᱣᱟ ᱨᱮᱫᱚ ᱠᱟᱹᱦᱛᱩᱠ ᱨᱮᱭᱟᱜ ᱯᱩᱛᱷᱤ ᱟᱨ ᱦᱟᱹᱴᱤᱧ ᱫᱚ ᱠᱟᱱᱟ 12 ᱟᱨ ᱟᱭᱟᱛ ᱫᱚ ᱠᱟᱱᱟ 22 ᱨᱮ᱾ ᱮᱲᱮ ᱜᱚᱦᱟᱜ ᱦᱚᱲ ᱫᱚ ᱥᱟᱹᱡᱟᱹᱭ ᱛᱮᱦᱚᱸᱭ ᱥᱟᱹᱡᱟᱹᱭ ᱚᱪᱚᱜᱼᱟ᱾ ᱱᱚᱣᱟ ᱫᱚ ᱚᱞ ᱟᱠᱟᱱᱟ ᱠᱟᱹᱦᱛᱩᱠ ᱨᱮᱭᱟᱜ 19 ᱦᱟᱹᱴᱤᱧ ᱟᱨ ᱟᱭᱟᱛ ᱫᱚ ᱠᱟᱱᱟ 5᱾ ᱚᱱᱟᱛᱮ ᱤᱥᱟᱹᱭ ᱵᱚᱭᱦᱟ ᱠᱚ, ᱟᱵᱚ ᱠᱚ ᱛᱟᱞᱟᱨᱮ ᱮᱲᱮ ᱫᱚ ᱟᱞᱚᱵᱚᱱ ᱜᱚᱦᱟᱜ ᱢᱟ ᱥᱮ ᱟᱞᱚᱵᱚᱱ ᱨᱚᱲ ᱢᱟ᱾ ᱮᱱᱛᱮ ᱩᱱᱠᱩ ᱢᱟᱨᱮᱭᱟᱜ ᱨᱮᱱ ᱞᱮᱠᱟ ᱠᱚ ᱵᱮᱵᱚᱦᱟᱨᱮᱫ ᱠᱟᱱ, ᱚᱱᱠᱟ ᱫᱚ ᱟᱵᱚ ᱫᱚ ᱵᱮᱵᱚᱦᱟᱨ ᱵᱟᱝ ᱡᱟᱹᱨᱩᱲ ᱛᱟᱵᱚᱱᱟ᱾ ᱪᱮᱫᱟᱜ ᱡᱮ ᱩᱱᱠᱩ ᱚᱠᱟ ᱠᱚ ᱵᱮᱵᱚᱦᱟᱨᱮᱫ ᱠᱟᱱ, ᱛᱮᱦᱮᱧ ᱟᱵᱚ ᱫᱚ ᱚᱱᱟ ᱠᱷᱚᱡ ᱵᱚᱱ ᱥᱟᱦᱟᱲ ᱠᱟᱱᱟ ᱥᱮ ᱚᱱᱟ ᱠᱷᱚᱡ ᱟᱵᱚ ᱫᱚᱵᱚᱱ ᱟᱞᱟᱜᱽ ᱪᱷᱟᱲᱟ ᱩᱛᱟᱹᱨ ᱠᱟᱱᱟ, ᱵᱚᱞᱮ ᱟᱵᱚ ᱫᱚ ᱚᱱᱟ ᱠᱚ ᱟᱞᱚᱵᱚᱱ ᱵᱮᱵᱚᱦᱟᱨ ᱫᱟᱲᱮᱭᱟᱜ ᱥᱮ ᱵᱟᱵᱚᱱ ᱵᱮᱵᱚᱦᱟᱨ ᱢᱟ᱾ ᱚᱱᱟ ᱞᱟᱹᱜᱤᱫ ᱛᱮ ᱟᱵᱚ ᱫᱚ ᱛᱮᱦᱮᱧ ᱱᱚᱣᱟ ᱥᱟᱹᱨᱤᱭᱟᱜ ᱨᱚᱲ ᱡᱟᱹᱨᱩᱲ ᱠᱟᱱ ᱛᱟᱵᱚᱱᱟ, ᱱᱩᱠᱩ ᱞᱮᱠᱟ ᱮᱲᱮ ᱫᱚ ᱵᱟᱝ᱾ ᱱᱚᱣᱟ ᱫᱚ ᱚᱞ ᱠᱟᱱᱟ ᱠᱚᱞᱚᱥᱤ 3 ᱦᱟᱹᱴᱤᱧ ᱟᱨ ᱟᱭᱟᱛ ᱫᱚ ᱠᱟᱱᱟ 9 ᱨᱮ᱾ ᱮᱲᱮᱭᱟᱜ ᱠᱷᱚᱱ ᱥᱟᱦᱟᱲ ᱨᱮ ᱛᱟᱦᱮᱱ ᱢᱮ, ᱟᱢ ᱟᱰᱮᱯᱟᱥᱮ ᱨᱮᱱ ᱠᱚ ᱛᱩᱞᱩᱡ ᱦᱚᱸ ᱩᱱᱠᱩ ᱥᱟᱶᱛᱮ ᱮᱲᱮ ᱫᱚ ᱟᱞᱚᱢ ᱜᱚᱦᱟᱜᱼᱟ᱾ ᱱᱚᱣᱟ ᱫᱚ ᱚᱞ ᱠᱟᱱᱟ ᱮᱯᱷᱮᱥᱤ 4 ᱦᱟᱹᱴᱤᱧ ᱟᱨ ᱟᱭᱟᱛ ᱫᱚ ᱠᱟᱱᱟ 25ᱟᱜ ᱟᱭᱟᱛ ᱨᱮ᱾ ᱡᱚᱛᱚ ᱞᱮᱠᱟᱱ ᱵᱮᱵᱚᱦᱟᱨ ᱥᱮ ᱡᱚᱛᱚ ᱞᱮᱠᱟᱱᱟᱜ ᱠᱷᱚᱡ ᱟᱢ ᱫᱚ ᱥᱟᱦᱟᱲ ᱨᱮ ᱛᱟᱦᱮᱱ ᱢᱮ, ᱚᱠᱟ ᱫᱚ ᱮᱲᱮ᱾ ᱮᱲᱮ ᱫᱚ ᱢᱤᱫᱴᱮᱡ ᱜᱚᱜᱚᱡ ᱠᱟᱹᱭ ᱥᱮ ᱜᱚᱡ ᱥᱮᱫ ᱦᱚᱸᱭ ᱟᱹᱭᱩᱨ ᱫᱟᱲᱮᱭᱟᱢᱟ, ᱦᱚᱲ ᱜᱚᱜᱚᱡ ᱥᱮᱫ ᱦᱚᱸᱭ ᱟᱹᱭᱩᱨ ᱫᱟᱲᱮᱭᱟᱢᱟ᱾ ᱚᱱᱟ ᱤᱭᱟᱹᱛᱮ ᱡᱚᱛᱚ ᱞᱮᱠᱟᱱ ᱠᱷᱚᱡ ᱟᱵᱚ ᱫᱚ ᱥᱟᱦᱟᱲ ᱨᱮ ᱛᱟᱦᱮᱱ ᱡᱟᱹᱨᱩᱲ ᱛᱟᱵᱚᱱᱟ᱾ ᱱᱚᱣᱟ ᱫᱚ ᱚᱞ ᱠᱟᱱᱟ ᱡᱚᱦᱚᱱ ᱥᱚᱫᱚᱨ 21 ᱟᱜ ᱦᱟᱹᱴᱤᱧ ᱟᱨ ᱟᱭᱟᱛ ᱫᱚ ᱠᱟᱱᱟ 8ᱟᱜ ᱨᱮ᱾ ᱡᱤᱥᱩ ᱢᱟᱹᱥᱤ ᱱᱚᱣᱟᱭ ᱢᱮᱱ ᱠᱮᱫᱟ, ᱥᱟᱭᱛᱟᱱ ᱫᱚᱭ ᱮᱲᱮ ᱜᱮᱭᱟ ᱟᱨ ᱮᱲᱮ ᱨᱮᱱ ᱟᱯᱟᱛ ᱠᱟᱱᱟᱭ᱾ ᱥᱚᱱᱚᱛ ᱡᱚᱦᱚᱱᱟᱜ ᱵᱷᱟᱹᱜᱤ ᱥᱚᱢᱵᱟᱫ ᱨᱮ ᱦᱟᱹᱴᱤᱧ ᱫᱚ ᱠᱟᱱᱟ 8ᱟᱜ ᱟᱨ ᱟᱭᱟᱛ ᱫᱚ ᱠᱟᱱᱟ 44ᱟᱜ᱾ ᱛᱚ ᱴᱷᱤᱠ ᱜᱮᱭᱟ, ᱢᱟᱹᱥᱤ ᱨᱮ ᱢᱤᱥᱮᱥ ᱠᱚ, ᱱᱚᱣᱟ ᱪᱮᱱᱮᱞ ᱨᱮ ᱡᱟᱦᱟᱸ ᱛᱤᱱᱟᱹᱜ ᱵᱚᱱ ᱡᱚᱲᱟᱣ ᱠᱟᱱᱟ, ᱛᱚ ᱟᱯᱮ ᱠᱚ ᱞᱟᱹᱜᱤᱫ ᱱᱤᱭᱟᱹ ᱜᱮ ᱵᱚᱞᱮ ᱨᱤᱠᱩᱭᱮᱥᱴ ᱛᱟᱦᱮᱱ ᱠᱟᱱᱟ ᱡᱮ ᱮᱲᱮ ᱠᱟᱛᱷᱟ ᱜᱚᱦᱟᱜ ᱵᱟᱝ ᱡᱟᱹᱨᱩᱲ ᱵᱚᱱᱟ᱾ ᱡᱮ ᱱᱩᱠᱩ ᱢᱟᱨᱮ ᱥᱚᱢᱟᱡᱽ ᱨᱮᱱ ᱵᱚᱱ ᱧᱮᱞ ᱠᱚ ᱠᱷᱟᱱ, ᱱᱩᱠᱩ ᱢᱟᱨᱮ ᱫᱷᱚᱨᱚᱢ, ᱛᱚ ᱱᱩᱠᱩ ᱫᱚ ᱦᱟᱨ ᱴᱟᱭᱤᱢ ᱮᱲᱮ ᱟᱨ ᱮᱲᱮ ᱜᱮᱠᱚ ᱵᱮᱣᱦᱟᱨᱟ ᱟᱨ ᱠᱚ ᱨᱚᱲᱟ, ᱟᱨ ᱟᱵᱚᱨᱮᱱ ᱦᱚᱲ ᱠᱚ ᱦᱟᱱᱟ ᱱᱚᱣᱟ ᱛᱮᱠᱚ ᱵᱩᱞᱟᱹᱣ ᱠᱚᱣᱟ, ᱵᱚᱞᱮ ᱮᱲᱮ ᱠᱟᱛᱷᱟ ᱛᱮ ᱡᱟᱹᱥᱛᱤ ᱫᱚᱠᱚ ᱜᱚᱦᱟᱭᱮᱫ ᱠᱟᱱᱟ ᱟᱨ ᱟᱵᱚᱨᱮᱱ ᱦᱚᱲ ᱠᱚ ᱵᱷᱤᱲᱠᱟᱹᱣ ᱪᱟᱵᱟᱭᱮᱫ ᱠᱚᱣᱟ, ᱵᱚᱞᱮ ᱠᱚ ᱟᱹᱣᱞᱟᱹᱣ ᱪᱟᱵᱟᱭᱮᱫ ᱠᱚᱣᱟ᱾ ᱟᱨ ᱚᱱᱮ ᱚᱱᱠᱟ ᱞᱮᱠᱟ ᱛᱮᱜᱮ ᱢᱤᱫ ᱮᱴᱟᱜ ᱦᱚᱲ ᱦᱚᱸᱭ ᱜᱚᱡ ᱦᱚᱪᱚᱭᱮᱫᱮ ᱠᱟᱱᱟ, ᱜᱷᱟᱱᱮ ᱫᱚ ᱮᱲᱮ ᱠᱟᱛᱷᱟ ᱦᱚᱸ ᱯᱨᱚᱪᱟᱨ ᱠᱟᱛᱮ ᱩᱱᱤᱭ ᱯᱟᱹᱛᱭᱟᱹᱣ ᱦᱚᱪᱚᱭᱮᱫᱮ ᱠᱟᱱᱟ᱾ ᱚᱱᱮ ᱚᱱᱠᱟ ᱞᱮᱠᱟᱛᱮ ᱟᱵᱚᱨᱮᱱ ᱦᱚᱲ ᱠᱚ ᱟᱹᱣᱞᱟᱹᱜ ᱠᱟᱱᱟ᱾ ᱛᱚ ᱢᱟᱹᱥᱤ ᱨᱮ ᱢᱤᱥᱮᱥ ᱠᱚ, ᱱᱚᱣᱟ ᱜᱮ ᱢᱮᱱᱟ ᱡᱮ ᱟᱵᱚ ᱚᱱᱟ ᱠᱷᱚᱱ ᱵᱚᱱ ᱥᱟᱦᱟᱲ ᱟᱠᱟᱱ ᱠᱷᱟᱡ, ᱛᱚ ᱟᱵᱚ ᱫᱚ ᱱᱚᱣᱟ ᱮᱲᱮᱭᱟᱜ ᱨᱚᱲ ᱵᱟᱹᱜᱤ ᱦᱩᱭᱩᱜ ᱛᱟᱵᱚᱱᱟ᱾ ᱛᱚ I hope ᱛᱮᱦᱮᱧᱟᱜ ᱵᱷᱤᱰᱤᱭᱳ ᱫᱚ ᱤᱱᱠᱟ ᱜᱮ, ᱮᱴᱟᱜ ᱵᱷᱤᱰᱤᱭᱳ ᱧᱟᱯᱟᱢ ᱠᱟᱱᱟ᱾ ᱢᱟ ᱤᱥᱤ ᱠᱚ ᱢᱩᱪᱟᱹᱫ ᱨᱮ ᱫᱤᱥᱚᱢ ᱢᱟᱨᱟᱝ᱾